ᱮᱴᱟᱜ ᱫᱩᱥᱮ ᱟᱹᱜᱩᱭ ᱢᱮ, ᱮᱴᱟᱜ ᱦᱟᱸᱥ ᱵᱮᱞᱮ ᱫᱚ, ᱮᱴᱟᱜ ᱫᱩᱥᱮ ᱟᱹᱜᱩᱭ ᱢᱮ, ᱮᱴᱟᱜ ᱦᱟᱸᱥᱤᱞ ᱵᱮᱞᱮ ᱫᱚ᱾ ᱠᱷᱟᱱ ᱞᱮᱞᱮᱸᱜᱮᱫ ᱚᱜᱚᱢ ᱫᱟᱨᱮ ᱫᱟᱜ ᱛᱟᱞᱟ ᱠᱷᱚᱱ ᱦᱟᱸᱥ ᱦᱟᱸᱥᱤᱞ ᱪᱮᱬᱮ ᱵᱮᱞᱮ ᱵᱟᱹᱱᱤᱡ ᱠᱟᱛᱮ ᱵᱮᱯᱟᱨ ᱠᱟᱛᱮ ᱟᱹᱜᱩ ᱠᱮᱫᱟ ᱠᱚ ᱞᱩᱜᱩ ᱵᱩᱨᱩ ᱪᱮᱛᱟᱱ ᱛᱮ᱾ ᱟᱨ ᱞᱩᱜᱩ ᱵᱩᱨᱩ ᱨᱮ ᱵᱚᱸᱜᱟ ᱵᱩᱨᱩ ᱠᱚ ᱡᱟᱣᱨᱟ ᱟᱠᱟᱱᱟ ᱟᱨ ᱨᱮᱯᱮᱡ ᱛᱮᱠᱚ ᱧᱮᱞ ᱮᱫᱟ᱾ ᱩᱱᱤ ᱫᱚ ᱫᱮᱥᱤ ᱡᱤᱱᱤᱥ ᱯᱟᱹᱨᱤᱧ ᱧᱮᱞᱟ, ᱩᱱᱤ ᱫᱚ ᱫᱮᱥᱤ ᱡᱤᱱᱤᱥ ᱯᱟᱹᱨᱤᱧ ᱧᱮᱞᱟ, ᱫᱮᱥᱤ ᱡᱤᱱᱤᱥ ᱯᱟᱹᱨᱤᱧ ᱧᱮᱞᱟ᱾ ᱟᱪᱪᱷᱟ, ᱟᱪᱪᱷᱟ, ᱟᱪᱪᱷᱟ᱾ ᱱᱟᱣᱟ ᱡᱤᱱᱤᱥ ᱫᱚ᱾ ᱦᱳᱭ, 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 ᱦᱳᱭ᱾ ᱟᱫᱚ ᱠᱚ ᱢᱮᱱᱟ, ᱥᱟᱹᱨᱤ ᱜᱮ ᱛᱤᱱᱟᱹᱜ ᱢᱚᱡᱽ ᱠᱤᱱ ᱵᱤᱞᱤ ᱠᱮᱫᱟ, ᱛᱤᱱᱟᱹᱜ ᱱᱟᱯᱟᱭ ᱠᱤᱱ ᱵᱤᱞᱤ ᱠᱮᱫᱟ᱾ ᱱᱩᱠᱤᱱᱟᱜ ᱦᱟᱸᱥ ᱦᱟᱸᱥᱤᱞ ᱪᱮᱬᱮ ᱵᱤᱞᱤ ᱠᱷᱚᱱ ᱱᱚᱣᱟ ᱞᱮᱞᱮᱸᱜᱮᱫ ᱚᱜᱚᱢ ᱫᱟᱨᱮ ᱫᱟᱜ ᱛᱟᱞᱟᱨᱮ ᱟᱨ ᱚᱱᱟ ᱦᱟᱸᱥ ᱦᱟᱸᱥᱤᱞ ᱪᱮᱬᱮ ᱠᱚ ᱯᱟᱨᱪᱟᱜᱼᱟ ᱟᱨ ᱡᱷᱟᱞᱟᱯᱩᱨᱤ ᱠᱚ ᱯᱟᱭᱨᱟᱜᱼᱟ᱾ ᱛᱤᱱᱟᱹᱜ ᱪᱚᱨᱚᱠ ᱠᱚ ᱧᱮᱞᱚᱜᱼᱟ᱾ ᱦᱚᱸ᱾ ᱛᱤᱱᱟᱹᱜ ᱱᱟᱯᱟᱭ ᱠᱚ ᱧᱮᱞᱚᱜᱼᱟ᱾ ᱟᱹᱰᱤ ᱨᱚᱢᱚᱡᱽ᱾ ᱚᱜᱚᱢ ᱫᱟᱨᱮ ᱫᱚ ᱵᱷᱤᱞᱮ ᱜᱮ ᱥᱟᱡᱟᱜᱼᱟ᱾ ᱦᱚᱸ, ᱦᱚᱸ᱾ ᱛᱚ ᱟᱵᱚᱭᱤᱡ ᱱᱚᱣᱟ ᱠᱟᱛᱷᱟ ᱩᱭᱦᱟᱹᱨ ᱩᱭᱦᱟᱹᱨ ᱛᱮ ᱩᱭᱦᱟᱹᱨ ᱠᱮᱫᱟ ᱠᱚ ᱢᱟᱱᱣᱟ ᱥᱤᱨᱡᱚᱱ ᱨᱮᱱᱟᱜ ᱠᱟᱛᱷᱟ᱾ ᱢᱮᱱ ᱫᱟᱠᱚ ᱟᱵᱚ ᱢᱟ ᱢᱟᱱᱣᱟ ᱵᱚᱱ ᱠᱷᱚᱡᱽ ᱠᱟᱱ ᱛᱟᱦᱮᱸ ᱠᱟᱱᱟ᱾ ᱢᱟᱱᱣᱟ ᱥᱤᱨᱡᱚᱱ ᱠᱷᱟᱹᱛᱤᱨ ᱛᱮᱜᱮ ᱠᱩᱧ ᱵᱚᱱ ᱛᱟᱲᱟᱣ ᱠᱮᱫ, ᱫᱟᱜ ᱵᱚᱱ ᱵᱷᱩᱲᱠᱩ ᱩᱰᱩᱠ ᱠᱮᱫ, ᱟᱨ ᱢᱚᱧᱪᱚᱯᱩᱨᱤ ᱢᱟ ᱰᱩᱵᱩᱡ ᱪᱟᱵᱟᱭᱮᱱ᱾ ᱛᱚᱵᱮ ᱠᱷᱟᱱ ᱡᱷᱟᱞᱟᱯᱩᱨᱤ ᱨᱮ ᱛᱟᱭᱟᱱ ᱢᱟᱜᱟᱲ ᱠᱚ ᱯᱟᱭᱨᱟᱜ ᱠᱟᱱᱟ, ᱦᱟᱹᱠᱩ ᱵᱚᱲ ᱠᱚ ᱯᱟᱭᱨᱟᱜ ᱠᱟᱱᱟ, ᱤᱪᱟᱹᱜ ᱠᱚ ᱯᱟᱭᱨᱟᱜ ᱠᱟᱱᱟ, ᱟᱨᱚ ᱦᱟᱸᱥ ᱦᱟᱸᱥᱤᱞ ᱠᱚ ᱯᱟᱨᱪᱟᱜᱼᱟ, ᱩᱱᱠᱩ ᱦᱚᱸᱠᱚ ᱯᱟᱭᱨᱟᱜᱼᱟ᱾ ᱛᱚᱵᱮ ᱪᱮᱫ ᱛᱟᱭᱟᱱ, ᱢᱟᱜᱟᱲ, ᱵᱳᱣᱟᱲ, ᱤᱪᱟᱹᱜ, ᱦᱚᱨᱚ, ᱞᱮᱸᱰᱮᱫ, ᱠᱟᱴᱠᱚᱢ ᱟᱨ ᱦᱟᱸᱥ ᱦᱟᱸᱥᱤᱞ ᱪᱮᱬᱮ ᱵᱟᱠᱚ ᱫᱮᱵᱟ ᱥᱮᱵᱟ ᱵᱚᱱᱟ? ᱚᱦᱚ ᱠᱚ ᱫᱮᱵᱟ ᱥᱮᱵᱟ ᱵᱚᱱᱟ᱾ ᱚᱱᱟᱛᱮ ᱤᱱᱟᱹ ᱦᱤᱞᱳᱜ ᱚᱱᱟ ᱩᱯᱟᱹᱞ ᱯᱚᱨᱟᱭ ᱥᱟᱠᱟᱢ ᱪᱮᱛᱟᱱ ᱨᱮ ᱦᱟᱸᱥ ᱦᱟᱸᱥᱤᱞ ᱪᱮᱬᱮ ᱵᱤᱞᱤ ᱥᱟᱵ ᱠᱟᱛᱮ ᱵᱚᱸᱜᱟ ᱵᱩᱨᱩ ᱠᱚ ᱵᱚᱨ ᱟᱥᱤᱨᱵᱟᱫᱽ ᱮᱫᱟ ᱡᱮ ᱞᱮᱞᱮᱸᱜᱮᱫ ᱚᱜᱚᱢ ᱫᱚᱨᱭᱟ ᱫᱟᱜ ᱛᱟᱞᱟᱨᱮ ᱩᱯᱟᱹᱞ ᱯᱚᱨᱟᱭ ᱥᱟᱠᱟᱢ ᱪᱮᱛᱟᱱ ᱨᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱦᱟᱸᱥ ᱦᱟᱸᱥᱤᱞ ᱵᱟᱝ ᱡᱟᱱᱟᱢ ᱠᱟᱛᱮ ᱢᱟᱹᱱᱢᱤ ᱵᱟᱲᱮ ᱠᱚ ᱵᱩᱥᱟᱹᱲᱚᱜ ᱢᱟ᱾ ᱢᱟᱹᱱᱢᱤ ᱵᱟᱲᱮ ᱠᱚ ᱵᱩᱥᱟᱹᱲᱚᱜ ᱢᱟ᱾ ᱦᱟᱸᱥ ᱦᱟᱸᱥᱤᱞ ᱵᱟᱝ ᱡᱟᱱᱟᱢ ᱠᱟᱛᱮ ᱢᱟᱹᱱᱢᱤ ᱵᱟᱲᱮ ᱠᱚ ᱵᱩᱥᱟᱹᱲᱚᱜ ᱢᱟ᱾ ᱛᱚᱵᱮ ᱟᱯᱮᱧ ᱦᱳᱭ, ᱴᱷᱟᱹᱠᱩᱨ ᱠᱚᱣᱟᱜ ᱱᱚᱣᱟ ᱠᱟᱛᱷᱟ ᱥᱟᱹᱨᱤ ᱞᱮᱱ ᱛᱮᱜᱮ ᱞᱮᱞᱮᱸᱜᱮᱫ ᱚᱜᱚᱢ ᱫᱚᱨᱭᱟ ᱫᱟᱜ ᱛᱟᱞᱟᱨᱮ ᱩᱯᱟᱹᱞ ᱯᱚᱨᱟᱭ ᱥᱟᱠᱟᱢ ᱪᱮᱛᱟᱱ ᱨᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱵᱟᱨᱭᱟ ᱞᱮᱵᱮᱞ ᱩᱰᱷᱟᱹᱣ ᱢᱟᱱᱣᱟ ᱠᱤᱱ ᱵᱩᱥᱟᱹᱲ ᱞᱮᱱᱟ᱾ ᱟᱫᱚ ᱩᱱᱠᱤᱱ ᱢᱟᱱᱣᱟ ᱡᱚᱠᱷᱚᱱ ᱠᱷᱟᱱ ᱜᱮ ᱩᱯᱟᱹᱞ ᱯᱚᱨᱟᱭ ᱥᱟᱠᱟᱢ ᱨᱮᱠᱤᱱ ᱩᱰᱩᱞ ᱰᱩᱵᱩᱞᱚᱜ ᱠᱟᱱᱟ᱾